5-6 ᱫᱤᱱ ᱠᱷᱚᱡ ᱫᱟᱜ ᱮᱫ ᱛᱟᱦᱮᱱᱟ, ᱟᱫᱚ ᱛᱮᱦᱮᱧ ᱱᱟᱥᱮᱱᱟᱜ ᱟᱹᱥᱩᱲ ᱠᱟᱫᱟ᱾ ᱟᱫᱚ ᱛᱮᱦᱮᱧ ᱞᱮ ᱜᱚᱴᱟ ᱠᱮᱫᱟ ᱟᱪᱠᱟ ᱜᱮ, ᱫᱮᱞᱟ ᱵᱟᱦᱨᱮ ᱥᱮᱫ ᱵᱚ ᱪᱟᱞᱟᱜᱼᱟ, ᱛᱷᱚᱲᱟ ᱥᱟ ᱯᱷᱳᱴᱳ ᱥᱩᱴ ᱦᱚᱸ ᱦᱩᱭᱩᱜᱼᱟ᱾ ᱟᱫᱚ ᱚᱱᱟᱛᱮ ᱱᱤᱛᱚᱜ ᱞᱮ ᱥᱟᱯᱲᱟᱜ ᱠᱟᱱᱟ, ᱥᱟᱯᱲᱟᱣ ᱴᱷᱤᱠ ᱠᱟᱱᱟᱞᱮ, ᱟᱫᱚ ᱞᱮ ᱩᱰᱩᱝᱚᱜ ᱞᱟᱹᱜᱤᱫ᱾ ᱟᱨ ᱚᱱᱟ ᱞᱳᱠᱮᱥᱚᱱ ᱫᱚ ᱵᱟᱲᱟ ᱥᱤᱢᱲᱟᱹ ᱨᱮᱭᱟᱜ ᱮᱨᱤᱭᱟ ᱠᱟᱱᱟ᱾ ᱟᱫᱚ ᱚᱱᱛᱮ ᱨᱮᱜᱮ ᱞᱮ ᱪᱟᱞᱟᱜ ᱠᱟᱱᱟ ᱟᱨ ᱯᱷᱳᱴᱳ ᱞᱮ ᱥᱩᱴ ᱦᱩᱭᱩᱜᱼᱟ᱾ ᱟᱫᱚ ᱴᱷᱤᱠ ᱜᱮᱭᱟ, ᱫᱮᱞᱟ ᱛᱚᱵᱮ ᱢᱚᱦᱰᱟ ᱞᱮᱱ ᱜᱮᱵᱚ᱾ Take me in slow, breathe me in and let me go. Filling the lungs inside you. In the black of nights, make my way into your mind. Just to know what you knew. Christmas, every time we start locking eyes, oh, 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 lost control. Oh, it's paradise with ᱡᱚᱦᱟᱨ ᱜᱮ ᱜᱟᱛᱮ ᱠᱚ, ᱟᱯᱮ ᱥᱟᱱᱟᱢ ᱠᱚ ᱤᱧᱟᱹᱜ ᱪᱮᱱᱮᱞ ᱥᱚᱧᱡᱚᱭ ᱫᱟ ᱵᱞᱚᱜ ᱥᱮᱫ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱰᱮ ᱯᱮ ᱧᱮᱞᱮᱫ ᱠᱟᱱ, ᱱᱤᱭᱟᱹ ᱫᱚ ᱠᱟᱱᱟ ECL Rajmahal ᱯᱨᱚᱡᱮᱠᱴ ᱨᱮᱭᱟᱜ ᱠᱚᱭᱞᱟ ᱠᱷᱟᱫᱟᱱ᱾ ᱟᱨ ᱚᱸᱰᱮ ᱜᱮ, ᱚᱱᱟ ᱥᱟᱢᱟᱝ ᱨᱮ ᱢᱤᱫᱴᱮᱱ ᱵᱨᱤᱡᱽ ᱢᱮᱱᱟᱜᱼᱟ, ᱚᱱᱟ ᱵᱨᱤᱡᱽ ᱠᱷᱚᱱ ᱜᱮ ᱚᱱᱟ ᱵᱷᱤᱭᱩᱡᱽ ᱤᱧ ᱩᱫᱩᱜ ᱟᱯᱮ ᱠᱟᱱᱟ᱾ ᱟᱨ ᱱᱤᱭᱟᱹ ᱫᱚ ᱦᱩᱭᱩᱜ ᱠᱟᱱᱟ ᱵᱟᱲᱟ ᱥᱤᱢᱲᱟᱹ, ᱞᱟᱞᱢᱟᱹᱴᱤᱭᱟᱹ, ᱜᱳᱰᱰᱟ ᱡᱤᱞᱟᱹ ᱨᱮᱭᱟᱜ ᱠᱚᱭᱞᱟ ᱠᱷᱟᱫᱟᱱ᱾ ᱟᱫᱚ ᱱᱚᱸᱰᱮ ᱜᱮ ᱦᱮᱡ ᱠᱟᱛᱮ ᱱᱟᱥᱮᱱᱟᱜ ᱞᱳᱠᱮᱥᱚᱱ ᱦᱚᱸ ᱟᱹᱰᱤ ᱢᱚᱡᱽ ᱜᱮᱭᱟ ᱟᱨ ᱚᱸᱰᱮᱱᱟᱜ ᱵᱷᱤᱭᱩᱡᱽ ᱦᱚᱸ ᱟᱹᱰᱤ ᱢᱚᱡᱽ ᱜᱮᱭᱟ᱾ ᱟᱫᱚ ᱱᱚᱸᱰᱮ ᱜᱮ ᱦᱮᱡ ᱠᱟᱛᱮ ᱟᱞᱮ ᱛᱷᱚᱲᱟ ᱯᱷᱳᱴᱳ ᱠᱚᱞᱮ ᱠᱞᱤᱠ ᱵᱟᱲᱟᱭᱮᱫᱟ᱾ ᱟᱨ ᱤᱧ ᱥᱟᱶᱛᱮ ᱟᱭᱢᱟ ᱦᱚᱲ ᱢᱮᱱᱟᱜ ᱞᱮᱭᱟ, ᱡᱚᱛᱚ ᱦᱚᱲ ᱥᱟᱶᱛᱮ ᱧᱟᱯᱟᱢ ᱦᱚᱪᱚ ᱯᱮᱭᱟ᱾ ᱟᱫᱚ ᱴᱷᱤᱠ ᱜᱮᱭᱟ, ᱫᱮᱞᱟ ᱛᱚ ᱱᱚᱜᱼᱚᱭ ᱤᱧ ᱩᱫᱩᱜ ᱟᱯᱮ ᱜᱮᱭᱟ ᱱᱚᱸᱰᱮ ᱪᱮᱫ ᱞᱮᱠᱟ ᱚᱸᱰᱮ ᱞᱟᱛᱟᱨ ᱨᱮ ᱰᱟᱢᱯᱟᱨ ᱠᱚ ᱪᱟᱞᱟᱜ ᱠᱟᱱᱟ ᱟᱨ ᱥᱮ ᱱᱤᱭᱟᱹ ᱠᱷᱟᱫᱟᱱ ᱨᱮᱱᱟᱜ ᱢᱤᱫᱴᱮᱱ ᱵᱷᱤᱭᱩᱡᱽ ᱠᱟᱱᱟ᱾ ᱟᱫᱚ ᱟᱨ ᱱᱤᱱᱟᱹᱜ ᱦᱚᱲ ᱢᱮᱱᱟᱜ ᱞᱮᱭᱟ, ᱟᱫᱚᱧ ᱧᱟᱯᱟᱢ ᱦᱚᱪᱚ ᱵᱚᱱᱟ ᱵᱟᱹᱭ ᱵᱟᱹᱭ ᱛᱮ, ᱢᱤᱢᱤᱫ ᱜᱚᱴᱮᱡ ᱛᱮ᱾ ᱱᱚᱸᱰᱮ ᱚᱠᱚᱭ ᱠᱚᱞᱮ ᱦᱮᱡ ᱠᱟᱱᱟ ᱯᱷᱳᱴᱳ ᱥᱩᱴ ᱞᱟᱹᱜᱤᱫ, ᱟᱫᱚᱧ ᱧᱟᱯᱟᱢ ᱦᱚᱪᱚ ᱯᱮᱭᱟ᱾ ᱟᱨ ᱱᱩᱭ ᱫᱚ ᱟᱫᱤᱛᱤ ᱡᱮᱱᱤᱯᱷᱟᱨ, ᱟᱨ ᱱᱩᱭ ᱯᱮ ᱯᱟᱥᱮ ᱯᱮ ᱧᱮᱞ ᱠᱟᱫᱮᱭᱟ, ᱱᱩᱭ ᱫᱚ ᱥᱟᱨᱤᱠᱟ ᱵᱟᱥᱠᱮ᱾ ᱦᱮᱸ, ᱧᱮᱞ ᱠᱟᱫᱤᱧᱟ ᱠᱚ᱾ ᱟᱨ ᱤᱭᱮ ᱮᱢᱤ ᱦᱟᱸᱥᱫᱟ, ᱮ ᱫᱮᱠᱷᱳ ᱵᱮᱴᱟ ᱤᱫᱷᱟᱨ, ᱮᱢᱤ ᱦᱟᱸᱥᱫᱟ᱾ ᱟᱨ ᱱᱩᱭ ᱫᱚ ᱟᱫᱤᱛᱭᱟ ᱨᱮᱢᱳ ᱢᱩᱨᱢᱩ᱾ ᱦᱟᱭ᱾ ᱱᱩᱭ ᱫᱚ ᱟᱨ ᱱᱩᱭ ᱥᱟᱱᱩ ᱡᱚᱨᱡᱽ ᱦᱟᱸᱥᱫᱟ᱾ ᱠᱮᱢᱮᱨᱟᱢᱮᱱ᱾ ᱠᱮᱢᱮᱨᱟᱢᱮᱱ ᱥᱟᱱᱩ ᱡᱚᱡᱽ᱾ ᱟᱫᱚ ᱛᱮᱦᱮᱧ ᱱᱤᱱᱟᱹᱜ ᱦᱚᱲ ᱟᱞᱮ ᱱᱚᱰᱮ ᱞᱮ ᱡᱟᱨᱣᱟ ᱠᱟᱱᱟ ᱟᱨ ᱯᱷᱳᱴᱳ ᱥᱩᱴ ᱦᱩᱭᱩᱜ ᱠᱟᱱᱟ᱾ ᱟᱨ ᱱᱤᱛᱚᱜ ᱫᱚ ᱟᱨᱦᱚᱸ ᱮᱴᱟᱜ ᱞᱳᱠᱮᱥᱚᱱ ᱞᱮ ᱪᱟᱞᱟᱜᱼᱟ᱾ ᱟᱨ ᱱᱚᱰᱮ ᱫᱚ ᱚᱱᱛᱮ ᱠᱟᱯᱷᱤ ᱵᱷᱤᱲ ᱢᱮᱱᱟᱜᱼᱟ, ᱚᱱᱟᱛᱮ᱾ ᱟᱨ ᱚᱸᱰᱮ ᱫᱚ ᱛᱷᱚᱲᱟ ᱥᱟ ᱠᱚᱭᱞᱟ ᱠᱷᱟᱫᱟᱱ ᱨᱮᱱᱟᱜ ᱞᱳᱠᱮᱥᱚᱱ ᱠᱟᱱᱟ, ᱟᱫᱚ ᱚᱱᱟᱛᱮ ᱛᱷᱚᱲᱟ ᱥᱟ ᱱᱚᱰᱮ ᱫᱚ ᱛᱷᱚᱲᱟ ᱠᱚᱭᱞᱟ ᱨᱮᱱᱟᱜ ᱫᱷᱩᱲᱤ ᱦᱚᱸ ᱩᱰᱟᱹᱜ ᱠᱟᱱᱟ᱾ ᱟᱫᱚ ᱟᱨ ᱵᱷᱤᱲ ᱦᱚᱸ ᱟᱹᱰᱤ ᱟᱸᱴ ᱢᱮᱱᱟᱜᱼᱟ ᱱᱚᱰᱮ ᱫᱚ᱾ ᱦᱚᱲ ᱱᱚᱰᱮ ᱦᱮᱡ ᱠᱟᱛᱮ ᱠᱚ ᱧᱮᱞ ᱮᱫᱟ, ᱱᱚᱰᱮᱱᱟᱜ ᱞᱳᱠᱮᱥᱚᱱ ᱟᱹᱰᱤ ᱢᱚᱡᱽ ᱜᱮᱭᱟ᱾ ᱟᱨ ᱱᱤᱭᱟᱹ ᱫᱚ ᱢᱮᱱᱟᱜᱼᱟ ᱵᱟᱲᱟ ᱥᱤᱢᱲᱟ ᱠᱷᱚᱡ ᱞᱟᱞᱢᱟᱴᱤᱭᱟ ᱵᱤᱪ ᱨᱮ ᱢᱤᱫᱴᱮᱱ ᱯᱩᱞ ᱢᱮᱱᱟᱜᱼᱟ, ᱚᱱᱟ ᱯᱩᱞ ᱨᱮᱭᱟᱜ ᱞᱳᱠᱮᱥᱚᱱ ᱠᱟᱱᱟ ᱱᱚᱰᱮ ᱫᱚ᱾ ᱟᱨ ᱱᱚᱰᱮ ᱠᱷᱚᱡ ᱫᱚ ᱟᱹᱰᱤ ᱢᱚᱡᱽ ᱵᱷᱤᱭᱩᱥ ᱧᱮᱞᱚᱜ ᱠᱟᱱᱟ ᱱᱤᱭᱟᱹ ᱠᱷᱟᱫᱟᱱ ᱨᱮᱱᱟᱜ᱾ ᱟᱫᱚ ᱱᱚᱰᱮ ᱯᱮ ᱧᱮᱞ ᱫᱟᱲᱮᱭᱟᱜᱼᱟ, ᱱᱟᱥᱮᱱᱟᱜ ᱚᱱᱟ ᱵᱷᱤᱭᱩᱧ ᱩᱫᱩᱜ ᱟᱯᱮᱭᱟ᱾ ᱪᱮᱫᱟᱜ ᱡᱮ ᱟᱫᱚ ᱢᱮᱱᱠᱷᱟᱱ ᱱᱚᱰᱮ ᱠᱷᱚᱡ ᱱᱤᱛᱚᱜ ᱫᱚ ᱮᱴᱟᱜ ᱥᱮᱫ ᱞᱮ ᱪᱟᱞᱟᱜ ᱠᱟᱱᱟ᱾ ᱟᱫᱚ ᱮᱴᱟᱜ ᱨᱮᱱᱟᱜ ᱞᱳᱠᱮᱥᱚᱱ ᱦᱚᱸ ᱟᱹᱰᱤ ᱢᱚᱡᱽ ᱜᱮᱭᱟ, ᱟᱫᱚ ᱩᱫᱩᱜ ᱟᱯᱮᱭᱟ᱾ ᱴᱷᱤᱠ ᱜᱮᱭᱟ, ᱵᱞᱚᱜ ᱨᱮ ᱛᱟᱦᱮᱱ ᱯᱮ᱾ हाय बोली। ए बाबू, हाय बोलो। ᱱᱤᱛ ᱫᱚ ᱮᱴᱟᱜ ᱞᱳᱠᱮᱥᱚᱱ ᱞᱮ ᱢᱚᱦᱰᱟᱣ ᱠᱟᱱᱟ, ᱚᱸᱰᱮ ᱫᱚ ᱥᱩᱴ ᱦᱩᱭ ᱵᱟᱲᱟᱭᱮᱱᱟ᱾ ᱟᱫᱚ ᱱᱤᱛᱚᱜ ᱫᱚ ᱥᱤᱢᱲᱟᱹ ᱵᱩᱨᱩ ᱢᱮᱱᱟᱜᱼᱟ, ᱚᱱᱟ ᱥᱟᱭᱤᱰ ᱞᱮ ᱢᱚᱦᱰᱟᱣ ᱠᱟᱱᱟ᱾ ᱦᱚᱸ, ᱱᱤᱛᱚᱜ ᱫᱚ ᱮᱴᱟᱜ ᱞᱳᱠᱮᱥᱚᱱ ᱨᱮ ᱯᱷᱳᱴᱳ ᱥᱩᱴ ᱞᱮ ᱦᱮᱡ ᱠᱟᱱᱟ᱾ ᱱᱚᱰᱮ ᱱᱤᱭᱟᱹ ᱫᱚ ᱠᱟᱱᱟ ᱥᱤᱢᱲᱟᱹ ᱨᱮᱭᱟᱜ ᱜᱮ, ᱚᱱᱟ ᱠᱷᱚᱡ ᱥᱤᱢᱲᱟᱹ ᱠᱷᱟᱫᱟᱱ ᱵᱟᱜᱟᱞ ᱨᱮ ᱢᱤᱫᱴᱮᱡ ᱵᱩᱨᱩ ᱟᱲᱮ ᱛᱮ᱾ ᱟᱫᱚ ᱱᱤᱭᱟᱹ ᱨᱮᱱᱟᱜ ᱤᱭᱟᱹ ᱯᱮ ᱧᱮᱞᱟ, ᱟᱹᱰᱤ ᱢᱚᱡᱽ ᱦᱟᱨᱟ ᱵᱷᱟᱨᱟ ᱜᱨᱤᱱᱟᱨᱤ ᱮᱨᱤᱭᱟ, ᱟᱹᱰᱤ ᱢᱚᱡᱽ ᱞᱳᱠᱮᱥᱚᱱ ᱜᱮ᱾ ᱟᱫᱚ ᱦᱟᱞᱠᱟ ᱦᱟᱞᱠᱟ ᱵᱟᱫᱚᱞ ᱦᱚᱸ ᱢᱮᱱᱟᱜ ᱜᱮᱭᱟ, ᱟᱫᱚ ᱢᱮᱱᱠᱷᱟᱱ ᱮᱱᱦᱚᱸ ᱟᱫᱚ ᱱᱚᱰᱮ ᱟᱹᱰᱤ ᱢᱚᱡᱽ ᱥᱤᱱ ᱢᱮᱱᱟᱜᱼᱟ ᱱᱚᱰᱮᱱᱟᱜ᱾ ᱯᱩᱨᱟᱹ ᱦᱟᱨᱟ ᱵᱷᱟᱨᱟ ᱮᱨᱤᱭᱟ ᱢᱮᱱᱟᱜᱼᱟ᱾ ᱟᱫᱚ ᱱᱚᱸᱰᱮ ᱜᱮ ᱡᱚᱛᱚ ᱦᱚᱲ ᱯᱷᱳᱴᱳ ᱦᱩᱭᱩᱜ ᱠᱟᱱᱟ᱾ ᱱᱟᱥᱮ ᱱᱟᱥᱮ ᱫᱟᱜ ᱦᱚᱸ ᱫᱟᱜ ᱮᱫ ᱛᱟᱦᱮᱱᱟ, ᱟᱫᱚ ᱱᱤᱛᱚᱜ ᱫᱚ ᱟᱹᱥᱩᱲ ᱠᱮᱫᱟ᱾ तो अभी तो हम लोग देख रहे हैं, तो DSLR ᱛᱮ ᱯᱷᱳᱴᱳ ᱦᱩᱭᱩᱜᱼᱟ, DSLR ᱛᱮ ᱯᱷᱳᱴᱳ ᱦᱩᱭᱩᱜᱼᱟ, ᱟᱨ ᱠᱮᱢᱮᱨᱟ ᱢᱳᱵᱟᱭᱤᱞ ᱛᱮᱦᱚᱸ᱾ ᱚᱸᱰᱮ ᱵᱟᱨᱭᱟ ᱠᱤᱱ ᱥᱮᱞᱯᱷᱤ ᱠᱟᱱᱟ, ᱥᱮᱞᱯᱷᱤ ᱢᱳᱰ ᱨᱮ᱾ ᱟᱨ ᱱᱤᱭᱟᱹ ᱥᱟᱶ ᱨᱮᱦᱚᱸ ᱡᱚᱛᱚ ᱜᱮ ᱟᱯᱟᱱ ᱟᱹᱯᱤᱱ, ᱭᱟ ᱛᱚ ᱠᱮᱢᱮᱨᱟ ᱛᱮ, ᱟᱯᱟᱱ ᱟᱹᱯᱤᱱ ᱠᱮᱢᱮᱨᱟ ᱛᱮ ᱥᱮᱞᱯᱷᱤ ᱠᱷᱤᱪᱟᱹᱣ ᱦᱩᱭᱩᱜ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱤᱧᱟᱹᱜ ᱠᱚᱢᱮᱱᱴ ᱨᱮ ᱞᱟᱹᱭ ᱯᱮ᱾ ᱟᱨ ᱚᱠᱚᱭ ᱱᱤᱭᱟᱹ ᱪᱮᱱᱮᱞ ᱯᱮ ᱱᱟᱣᱟ ᱜᱮᱭᱟ, ᱡᱩᱥᱟᱹ ᱥᱟᱵᱥᱠᱨᱟᱭᱤᱵ ᱯᱮ ᱟᱨ ᱚᱱᱟ ᱵᱮᱞ ᱜᱷᱟᱱᱴᱤ ᱦᱚᱸ ᱫᱟᱵᱟᱣ ᱯᱮ, ᱛᱟᱠᱤ ᱱᱟᱣᱟ ᱱᱟᱣᱟ ᱱᱳᱴᱤᱯᱷᱤᱠᱮᱥᱚᱱ ᱚᱠᱟ ᱵᱷᱤᱰᱤᱭᱳᱧ ᱵᱮᱱᱟᱣ, ᱚᱱᱟ ᱦᱤᱡᱩᱜ ᱟᱯᱮ ᱥᱟᱢᱟᱝ ᱨᱮ᱾ ᱢᱟ ᱛᱚᱵᱮ, ᱵᱟᱭ ᱵᱟᱭ᱾